ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱥᱚᱛᱛᱚ ᱠᱤᱝᱠᱚᱨ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ᱾ ᱥᱮᱨᱮᱧ ᱨᱮᱫᱚ ᱱᱤᱞᱢᱩᱱᱤ ᱦᱮᱢᱵᱽᱨᱚᱢ ᱟᱨ ᱯᱷᱩᱞᱢᱩᱱᱤ ᱢᱩᱨᱢᱩ᱾ ᱟᱢ ᱫᱚ ᱠᱤᱭᱟ ᱠᱤᱭᱟ ᱠᱩᱪᱮᱞ ᱠᱚᱨᱮᱢ ᱛᱟᱦᱮᱱᱟ, ᱱᱟᱱᱟ ᱦᱩᱱᱟᱹᱨ ᱥᱩᱱᱫᱚᱨ ᱥᱚᱛᱮ ᱢᱚᱱᱮ ᱵᱟᱹᱲᱤᱡᱟ, ᱱᱟᱱᱟ ᱦᱩᱱᱟᱹᱨ ᱥᱩᱱᱫᱚᱨ ᱥᱚᱛᱮ ᱢᱚᱱᱮ ᱵᱟᱹᱲᱤᱡᱟ᱾ ᱮᱛᱚᱢ ᱠᱚᱭᱮ ᱵᱟᱱᱟᱨ ᱥᱟᱭ ᱩᱠᱩ ᱨᱮᱜᱮᱢ ᱛᱟᱦᱮᱱᱟ, ᱫᱤᱠᱩ ᱞᱮᱠᱟ ᱢᱚᱱᱮ ᱦᱚᱪᱚ ᱱᱟᱫᱚᱢ ᱟᱹᱰᱤᱡᱟ, ᱫᱤᱠᱩ ᱞᱮᱠᱟ ᱢᱚᱱᱮ ᱦᱚᱪᱚ ᱱᱟᱫᱚᱢ ᱟᱹᱰᱤᱡᱟ᱾ ᱤᱭᱟᱹ ᱠᱟᱱᱟ ᱱᱟᱯᱟᱭ ᱱᱟᱯᱟᱭ ᱟᱨᱚ ᱥᱚᱛᱛᱚ ᱠᱤᱝᱠᱚᱨ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱱᱤᱞᱢᱩᱱᱤ ᱦᱮᱢᱵᱽᱨᱚᱢ ᱟᱨ ᱯᱷᱩᱞᱢᱩᱱᱤ ᱢᱩᱨᱢᱩ᱾ ᱟᱨ ᱢᱤᱫ ᱜᱷᱟᱹᱲᱤᱡ ᱛᱟᱭᱱᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱠᱚᱞᱯᱚᱱᱟ ᱢᱩᱨᱢᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭᱟᱜ ᱯᱟᱛᱟᱨ ᱥᱮᱫ ᱛᱮ ᱢᱩᱠᱷᱤᱭᱟᱹ ᱥᱚᱪᱤᱵᱽ ᱠᱚᱣᱟᱜ ᱡᱟᱹᱛᱤᱭᱟᱹᱨᱤ ᱦᱮᱞᱢᱮᱞ ᱦᱚᱞᱟ ᱠᱷᱚᱱ ᱱᱟᱣᱟ ᱫᱤᱞᱞᱤ ᱨᱮ ᱮᱦᱚᱵ ᱟᱠᱟᱱᱟ᱾ ᱜᱟᱯᱟ ᱫᱷᱟᱹᱵᱤᱡ ᱛᱮ ᱦᱩᱭᱩᱜᱼᱟ᱾ ᱫᱤᱥᱚᱢ ᱨᱮ ᱡᱩᱠᱛᱚᱨᱟᱥᱴᱨᱤᱭᱚ ᱵᱮᱵᱚᱥᱛᱷᱟ ᱨᱮ ᱜᱚᱯᱚᱲᱚ ᱟᱱᱟᱜ ᱯᱚᱨᱤᱵᱮᱥ ᱵᱟᱹᱡᱟᱹᱭ ᱫᱚᱦᱚ ᱢᱟᱨᱟᱝ ᱢᱚᱱᱛᱨᱤᱭᱟᱜ ᱫᱨᱤᱥᱴᱤᱵᱷᱚᱝᱜᱤ ᱢᱟᱹᱱ ᱮᱢ ᱠᱟᱛᱮ ᱠᱮᱱᱫᱨᱚ ᱟᱨ ᱨᱟᱡᱽᱡᱚ ᱥᱚᱨᱠᱟᱨ ᱢᱩᱫᱽᱨᱮ ᱚᱝᱥᱤᱫᱟᱨᱤᱛᱛᱚ ᱟᱨ ᱯᱨᱚᱥᱟᱥᱚᱱᱤᱠ ᱠᱟᱹᱢᱤ ᱨᱮ ᱥᱮᱞᱮᱫ ᱟᱨᱦᱚᱸ ᱵᱟᱹᱲᱛᱤ ᱨᱮᱱᱟᱜ ᱡᱚᱥ ᱨᱮ ᱱᱚᱣᱟ ᱢᱩᱠᱷᱤᱭᱟᱹ ᱥᱚᱪᱤᱵᱽ ᱠᱚᱣᱟᱜ ᱦᱮᱞᱢᱮᱞ ᱫᱚ ᱥᱟᱯᱲᱟᱣ ᱟᱠᱟᱱᱟ᱾ ᱛᱨᱤᱱᱚᱢᱩᱞ ᱠᱚᱝᱜᱨᱮᱥ ᱱᱮᱛᱨᱤ ᱢᱩᱠᱷᱤᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱛᱮᱦᱮᱧ ᱩᱛᱛᱚᱨ 24 ᱯᱚᱨᱜᱚᱱᱟ ᱨᱮᱭᱟᱜ ᱪᱟᱠᱞᱟ ᱨᱮ ᱯᱟᱱᱤᱦᱟᱴᱤ ᱨᱮᱱ ᱵᱤᱫᱷᱟᱭᱚᱠ ᱱᱤᱨᱢᱚᱞ ᱜᱷᱳᱥ ᱟᱜ ᱟᱹᱭᱩᱨ ᱛᱮ ᱡᱮᱞᱟ ᱨᱮᱱ 20 ᱡᱚᱱᱟ ᱥᱚᱦᱮᱫ ᱠᱚ ᱟᱛᱮᱫ ᱠᱳᱨ ᱠᱚᱢᱤᱴᱤᱭ ᱵᱮᱨᱮᱫ ᱠᱮᱫᱟ᱾ ᱞᱳᱠᱱᱟᱛᱷ ᱢᱚᱱᱫᱤᱨ ᱨᱮ ᱯᱩᱡᱟᱹ ᱮᱢ ᱠᱟᱛᱮ ᱚᱱᱟ ᱡᱚᱯᱚᱲ ᱰᱟᱹᱦᱤ ᱨᱮ ᱫᱚᱞ ᱨᱮᱱ ᱵᱤᱫᱷᱟᱭᱚᱠ, ᱥᱟᱝᱥᱚᱫ, ᱞᱤᱰᱟᱨ ᱠᱚ ᱱᱤᱭᱟᱹᱛᱮ ᱢᱤᱫᱴᱟᱝ ᱠᱚᱨᱢᱤ ᱥᱚᱵᱷᱟ ᱨᱮᱭ ᱥᱮᱞᱮᱫ ᱞᱮᱱ ᱛᱟᱦᱮᱸᱭᱟ᱾ ᱚᱸᱰᱮ ᱜᱮ ᱱᱚᱣᱟ ᱠᱚᱢᱤᱴᱤ ᱫᱚᱭ ᱵᱮᱨᱮᱫ ᱠᱮᱫᱟ᱾ ᱠᱚᱢᱤᱴᱤ ᱨᱮᱱ ᱛᱩᱱᱩᱠᱷᱤᱭᱟᱹ ᱠᱚᱫᱚ 10 ᱢᱟᱦᱟ ᱚᱱᱛᱚᱨ ᱟᱡ ᱨᱤᱯᱳᱨᱴ ᱠᱚ ᱮᱢᱟᱭᱟ᱾ ᱞᱮᱠᱪᱟᱨ ᱨᱮ ᱢᱮᱱ ᱟᱠᱟᱫᱟᱭ, 2021 ᱥᱟᱞᱮ ᱨᱮ ᱫᱚᱞ ᱡᱟᱦᱟᱸ ᱠᱟᱛᱷᱟᱭ ᱮᱢ ᱟᱠᱟᱫᱟ, ᱚᱱᱟ ᱠᱚ ᱥᱟᱱᱟᱢᱟᱜ ᱜᱮ ᱥᱩᱥᱟᱹᱨ ᱨᱮᱱᱟᱜ ᱠᱟᱹᱢᱤ ᱪᱟᱞᱟᱜ ᱠᱟᱱᱟ᱾ ᱱᱚᱣᱟ ᱞᱟᱦᱟ ᱩᱱᱤ ᱫᱚ ᱡᱮᱞᱟ ᱨᱮ ᱞᱟᱹᱜᱤᱫ ᱛᱮ 69 ᱠᱟᱨᱳᱲ 2 ᱞᱟᱠᱷ ᱴᱟᱠᱟ ᱨᱮᱭᱟᱜ ᱯᱟᱱᱛᱷᱟ ᱵᱷᱟᱨᱪᱩᱭᱮᱞ ᱨᱟᱞᱤᱭ ᱩᱰᱟᱹᱣ ᱥᱟᱹᱜᱩᱱ ᱟᱠᱟᱫᱟ᱾ ᱯᱚᱱᱚᱛ ᱥᱚᱨᱠᱟᱨ ᱫᱚ ᱥᱚᱪᱪᱷᱚ ᱟᱨ ᱥᱚᱵᱩᱡ ᱜᱚᱝᱜᱟ ᱥᱟᱜᱚᱨ ᱢᱮᱞᱟ ᱥᱟᱯᱲᱟᱣ ᱨᱮᱱᱟᱜ ᱡᱚᱥ ᱨᱮ ᱯᱞᱟᱥᱴᱤᱠ ᱟᱨ ᱛᱷᱟᱨᱢᱳᱠᱚᱞ ᱵᱮᱣᱦᱟᱨ ᱯᱩᱨᱟᱹᱯᱩᱨᱤ ᱱᱤᱥᱤᱫᱽᱫᱷᱚᱭᱮᱫ ᱠᱟᱱᱟ᱾ ᱱᱚᱣᱟ ᱫᱤᱥᱟᱹᱛᱮ ᱯᱚᱨᱤᱵᱮᱥ ᱫᱚᱯᱛᱚᱨ ᱟᱨ ᱫᱚᱠᱠᱷᱤᱱ 24 ᱯᱚᱨᱜᱚᱱᱟ ᱡᱮᱞᱟ ᱯᱨᱚᱥᱟᱥᱚᱱᱟᱜ ᱩᱫᱽᱡᱳᱜᱽ ᱛᱮ ᱛᱮᱦᱮᱧ ᱥᱟᱜᱚᱨ ᱢᱮᱞᱟ ᱰᱟᱹᱦᱤ ᱨᱮ ᱪᱮᱸᱜᱷᱟᱣᱱᱟ ᱨᱮᱱᱟᱜ ᱯᱚᱫᱚᱡᱟᱛᱨᱟ ᱥᱟᱯᱲᱟᱣ ᱞᱮᱱ ᱛᱟᱦᱮᱸᱭᱟ᱾ ᱥᱟᱜᱚᱨ ᱢᱮᱞᱟ ᱫᱚ ᱮᱛᱚᱦᱚᱵᱚᱜ ᱠᱟᱱᱟ ᱫᱟᱨᱟᱠᱟᱱ ᱪᱟᱸᱫᱚ ᱨᱮᱱᱟᱜ 12 ᱢᱟᱹᱦᱤᱛ ᱠᱷᱚᱱ ᱪᱟᱞᱟᱜᱼᱟ 15 ᱢᱟᱹᱦᱤᱛ ᱫᱷᱟᱹᱵᱤᱡ ᱛᱮ᱾ ᱵᱷᱟᱨᱚᱛ ᱨᱮᱭᱟᱜ ᱡᱟᱛᱤᱭᱚ ᱠᱚᱝᱜᱨᱮᱥ ᱟᱜ ᱛᱮᱦᱮᱧ 139 ᱛᱚᱢᱚ ᱵᱮᱨᱮᱫ ᱢᱟᱦᱟ ᱯᱟᱞᱟᱣᱚᱜ ᱠᱟᱱᱟ᱾ ᱫᱟᱨᱟᱠᱟᱱ ᱥᱮᱨᱢᱟ ᱞᱳᱠᱥᱚᱵᱷᱟ ᱵᱟᱪᱷᱱᱟᱣ ᱨᱮᱭᱟᱜ ᱯᱨᱚᱪᱟᱨ ᱠᱚᱝᱜᱨᱮᱥ ᱮ ᱮᱛᱚᱦᱚᱵ ᱞᱟᱹᱜᱤᱫᱚᱜ ᱠᱟᱱᱟ᱾ ᱢᱚᱦᱟᱨᱟᱥᱴᱨᱚ ᱨᱮᱭᱟᱜ ᱱᱟᱜᱽᱯᱩᱨ ᱥᱚᱦᱚᱨ ᱨᱮ ᱦᱮᱭ ᱛᱚᱭᱟᱨ ᱦᱟᱢ ᱢᱮᱜᱟ ᱨᱮᱞᱤ ᱛᱟᱞᱟᱛᱮ ᱠᱚᱝᱜᱨᱮᱥ ᱥᱚᱵᱷᱟᱯᱚᱛᱤ ᱢᱚᱞᱞᱤᱠᱟᱨᱡᱩᱱ ᱠᱷᱟᱲᱜᱮ ᱟᱨ ᱢᱟᱨᱮᱱ ᱥᱚᱵᱷᱟᱱᱮᱛᱨᱤ ᱥᱳᱱᱤᱭᱟ ᱜᱟᱱᱫᱷᱤ, ᱨᱟᱦᱩᱞ ᱜᱟᱱᱫᱷᱤ ᱛᱟᱠᱚ ᱨᱮᱞᱤ ᱮᱛᱚᱦᱚᱵ ᱨᱮ ᱵᱷᱟᱥᱚᱱ ᱮᱢᱚᱜ ᱨᱮᱱᱟᱜ ᱠᱟᱛᱷᱟ ᱛᱟᱦᱮᱸ ᱠᱟᱱᱟ᱾ ᱯᱚᱱᱚᱛ ᱥᱚᱨᱠᱟᱨ ᱫᱚ ᱚᱥᱚᱝᱨᱚᱠᱠᱷᱤᱛᱚ, ᱥᱚᱝᱨᱚᱠᱠᱷᱤᱛᱚ ᱜᱟᱛᱟᱠ ᱨᱮᱱ ᱛᱤᱨᱞᱟᱹ ᱟᱨ ᱴᱨᱟᱱᱥᱡᱮᱱᱰᱟᱨ ᱯᱚᱨᱤᱠᱠᱷᱟᱨᱛᱷᱤ ᱠᱚ ᱞᱟᱹᱜᱤᱫ ᱫᱚ 2024 ᱥᱟᱞ ᱨᱮ ᱡᱚᱭᱮᱱᱴ ᱮᱱᱴᱨᱟᱱᱥ ᱨᱮᱱᱟᱜ ᱨᱮᱡᱤᱥᱴᱨᱮᱥᱚᱱ ᱯᱷᱤ ᱠᱚᱢᱟᱣ ᱨᱮᱱᱟᱜ ᱮ ᱥᱤᱫᱽᱫᱷᱟᱱᱛᱚ ᱟᱠᱟᱫᱟ᱾ ᱥᱮᱪᱮᱫ ᱫᱚᱯᱛᱚᱨ ᱢᱚᱱᱛᱨᱤ ᱵᱨᱟᱛᱛᱚ ᱵᱚᱥᱩ ᱱᱚᱣᱟ ᱥᱚᱫᱚᱨ ᱠᱟᱛᱮ ᱮ ᱢᱮᱱ ᱟᱠᱟᱫᱟ, ᱠᱩᱲᱤ ᱜᱤᱫᱽᱨᱟᱹ ᱠᱚ ᱚᱞ ᱯᱚᱲᱦᱚᱱ ᱨᱮ ᱩᱫᱽᱜᱟᱹᱣ ᱮᱢᱚᱜ ᱜᱮ ᱱᱚᱣᱟ ᱥᱤᱫᱽᱫᱷᱟᱱᱛᱚ ᱫᱚ᱾ ᱯᱚᱱᱚᱛ ᱥᱚᱨᱠᱟᱨ ᱫᱚ ᱯᱚᱱᱚᱛ ᱨᱮᱱ ᱛᱨᱤᱥᱛᱚᱨᱤᱭᱚ ᱯᱚᱧᱪᱟᱭᱮᱛ ᱠᱟᱹᱢᱤᱭᱟᱹ ᱠᱚᱣᱟᱜ ᱟᱭᱢᱟ ᱫᱤᱱ ᱨᱮᱱᱟᱜ ᱫᱟᱹᱵᱤ ᱢᱟᱱᱟᱣ ᱠᱟᱛᱮ ᱩᱱᱠᱩ ᱥᱟᱥᱛᱷᱚ ᱵᱤᱢᱟ ᱯᱟᱱᱛᱷᱟ ᱟᱣᱛᱟ ᱨᱮᱭ ᱟᱹᱜᱩᱭᱮᱫ ᱠᱚᱣᱟ᱾ ᱦᱚᱞᱟᱱᱚᱜ ᱱᱚᱵᱟᱱᱱᱚ ᱨᱮ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤᱭᱟᱜ ᱯᱟᱛᱟᱨ ᱥᱮᱫ ᱛᱮ ᱨᱟᱡᱽᱡᱚ ᱢᱚᱱᱛᱨᱤ ᱥᱚᱵᱷᱟᱣᱟᱜ ᱫᱩᱯᱲᱩᱵ ᱨᱮ ᱱᱚᱣᱟ ᱜᱚᱴᱟ ᱟᱠᱟᱱᱟ᱾ ᱚᱱᱟᱛᱮ ᱯᱚᱱᱚᱛ ᱨᱮᱱ 30,000 ᱵᱮᱥᱤ ᱯᱚᱧᱪᱟᱭᱮᱛ ᱠᱟᱹᱢᱤᱭᱟᱹ ᱠᱚ ᱠᱮᱥᱞᱮᱥ ᱵᱤᱢᱟ ᱨᱮᱱᱟᱜ ᱥᱩᱡᱳᱜᱽ ᱠᱚ ᱧᱟᱢᱟ᱾ ᱨᱟᱡᱽᱡᱚ ᱢᱚᱱᱛᱨᱤ ᱥᱚᱵᱷᱟ ᱫᱚ 491 ᱜᱚᱴᱟᱝ ᱱᱟᱣᱟᱱ ᱦᱩᱫᱟᱹ ᱛᱮᱭᱟᱨ ᱨᱮᱱᱟᱜ ᱦᱮᱸᱥᱟᱭ ᱮ ᱮᱢ ᱟᱠᱟᱫᱟ᱾ ᱵᱷᱩᱢᱤ ᱫᱚᱯᱛᱚᱨᱟᱜ ᱡᱮᱞᱟ ᱥᱛᱚᱨ ᱨᱮ ᱰᱮᱴᱟ ᱮᱱᱴᱨᱤ ᱚᱯᱟᱨᱮᱴᱚᱨ ᱠᱚᱣᱟᱜ ᱞᱟᱹᱠᱛᱤ ᱛᱟᱦᱮᱸ ᱠᱟᱱᱟ, ᱚᱱᱟᱛᱮ ᱢᱩᱠᱷᱭᱟᱹ ᱢᱚᱱᱛᱨᱤᱭᱟᱜ ᱦᱩᱠᱩᱢ ᱛᱮ 427 ᱜᱚᱴᱟᱝ ᱰᱤᱤ ᱦᱩᱫᱟᱹ ᱛᱮᱭᱟᱨ ᱫᱚᱦᱚ ᱟᱠᱟᱱᱟ᱾ ᱠᱳᱞᱠᱟᱛᱟ ᱨᱮ ᱟᱨᱦᱚᱸ ᱯᱩᱱ ᱡᱚᱱᱟ ᱠᱳᱨᱳᱱᱟ ᱛᱮ ᱞᱚᱦᱚᱡᱩᱨᱤ ᱨᱮᱱᱟᱜ ᱠᱷᱚᱵᱚᱨ ᱧᱟᱢ ᱟᱠᱟᱱᱟ᱾ ᱯᱩᱱ ᱦᱚᱲ ᱜᱮ ᱵᱮᱥᱚᱨᱠᱟᱨᱤ ᱦᱟᱥᱯᱟᱛᱟᱞ ᱨᱮ ᱛᱤᱠᱤᱪᱷᱟ ᱪᱟᱞᱟᱜ ᱠᱟᱱ ᱛᱟᱠᱚᱣᱟ᱾ ᱩᱱᱠᱩ ᱢᱩᱫᱽᱨᱮ ᱵᱟᱭᱯᱟᱥ ᱡᱚᱯᱚᱲ ᱟᱱᱚᱱᱫᱚᱯᱩᱨ ᱵᱮᱥᱚᱨᱠᱟᱨᱤ ᱦᱟᱥᱯᱟᱛᱟᱞ ᱨᱮ ᱵᱷᱩᱨᱛᱤ ᱦᱮᱱᱟᱜ ᱟᱠᱟᱫᱮᱭᱟ ᱠᱮᱥᱴᱳᱯᱩᱨ ᱨᱮᱱ 55 ᱥᱮᱨᱢᱟ ᱩᱢᱮᱨᱟᱱ ᱢᱤᱫ ᱛᱤᱨᱞᱟᱹ᱾ ᱮᱴᱟᱜ ᱯᱮ ᱦᱚᱲ ᱫᱚ ᱫᱚᱠᱷᱤᱱ ᱠᱳᱞᱠᱟᱛᱟ ᱨᱮᱭᱟᱜ ᱰᱷᱟᱠᱩᱨᱤᱭᱟᱹ ᱢᱤᱫᱴᱟᱝ ᱵᱮᱥᱚᱨᱠᱟᱨᱤ ᱦᱟᱥᱯᱟᱛᱟᱞ ᱨᱮ᱾ ᱛᱚᱵᱮ ᱵᱟᱝᱞᱟ ᱨᱮ ᱱᱤᱛ ᱦᱟᱹᱵᱤᱡ ᱛᱮ ᱠᱳᱨᱳᱱᱟ ᱨᱮᱱᱟᱜ ᱱᱟᱣᱟᱱ ᱥᱟᱵ ᱵᱷᱮᱨᱤᱭᱮᱱᱴ JN.1 ᱛᱮ ᱞᱚᱦᱚᱡᱩᱨᱤ ᱨᱮᱱᱟᱜ ᱠᱷᱚᱵᱚᱨ ᱵᱟᱝ ᱧᱟᱢ ᱟᱠᱟᱱᱟ᱾ ᱢᱚᱫᱽᱫᱷᱚ ᱯᱨᱚᱫᱮᱥ ᱨᱮᱭᱟᱜ ᱜᱩᱱᱟ ᱡᱮᱞᱟ ᱨᱮ ᱯᱟᱨᱚᱢᱮᱱ ᱧᱤᱫᱟᱹ ᱢᱤᱫᱴᱟᱝ ᱵᱟᱥ ᱥᱟᱶᱛᱮ ᱰᱟᱢᱯᱟᱨᱟᱜ ᱛᱟᱯᱟᱠᱤᱡ ᱛᱟᱭᱚᱢ ᱵᱟᱥ ᱨᱮ ᱥᱮᱸᱜᱮᱞ ᱫᱷᱚᱨᱟᱣ ᱮᱱ ᱠᱷᱟᱱ ᱚᱱᱛᱚᱛᱚ 13 ᱡᱚᱱᱟ ᱠᱚ ᱜᱚᱡ ᱟᱠᱟᱱᱟ ᱟᱨ 14 ᱡᱚᱱᱟ ᱟᱹᱰᱤ ᱡᱳᱨ ᱠᱚ ᱡᱚᱠᱷᱚᱢ ᱟᱠᱟᱱᱟ᱾ ᱥᱟᱱᱟᱢ ᱠᱚᱣᱟᱜ ᱜᱮ ᱜᱩᱱᱟ ᱡᱮᱞᱟ ᱦᱟᱥᱯᱟᱛᱟᱞ ᱨᱮ ᱛᱤᱠᱤᱪᱷᱟ ᱪᱟᱞᱟᱜ ᱠᱟᱱ ᱛᱟᱠᱚᱣᱟ᱾ ᱱᱚᱛᱮ ᱩᱛᱛᱚᱨ ᱯᱨᱚᱫᱮᱥ ᱨᱮᱭᱟᱜ ᱢᱚᱦᱟᱨᱟᱡᱽᱜᱚᱸᱡᱽ ᱡᱮᱞᱟ ᱨᱮ ᱦᱚᱞᱟᱱᱚᱜ ᱢᱤᱫᱴᱟᱝ ᱛᱮᱭᱟᱨᱚᱜ ᱠᱟᱱ ᱚᱱᱩᱥᱴᱷᱟᱱ ᱵᱷᱚᱵᱚᱱ ᱨᱮᱭᱟᱜ ᱠᱟᱹᱢᱤ ᱪᱟᱞᱟᱜ ᱠᱟᱱ ᱚᱠᱛᱮ ᱨᱟᱹᱯᱩᱫ ᱧᱩᱨ ᱮᱱ ᱠᱷᱟᱱ ᱯᱮ ᱡᱚᱱᱟ ᱠᱟᱹᱢᱤᱭᱟᱹ ᱠᱚ ᱜᱚᱡ ᱟᱠᱟᱱᱟ ᱟᱨ ᱢᱚᱬᱮ ᱡᱚᱱᱟ ᱠᱚ ᱜᱷᱟᱹᱞ ᱟᱠᱟᱱᱟ᱾ ᱱᱚᱣᱟ ᱵᱮᱜᱷᱚᱴᱚᱱ ᱨᱮ ᱢᱩᱠᱷᱭᱟᱹ ᱢᱚᱱᱛᱨᱤ ᱡᱳᱜᱤ ᱟᱫᱤᱛᱭᱚᱱᱟᱛᱷ ᱜᱟᱹᱦᱤᱨ ᱫᱩᱠ ᱮ ᱥᱚᱫᱚᱨ ᱟᱠᱟᱫᱟ᱾ ᱩᱛᱛᱚᱨ ᱫᱤᱱᱟᱡᱽᱯᱩᱨ ᱨᱮᱭᱟᱜ ᱠᱚᱨᱚᱱᱫᱤᱜᱷᱤ ᱛᱷᱟᱱᱟ ᱮᱞᱟᱠᱟ 12 ᱱᱚᱢᱵᱚᱨ ᱡᱟᱹᱛᱤᱭᱟᱹᱨᱤ ᱥᱚᱲᱚᱠ ᱨᱮ ᱥᱚᱲᱚᱠ ᱵᱮᱜᱷᱚᱴᱚᱱ ᱛᱮ ᱢᱤᱫ ᱡᱚᱱᱟᱭ ᱜᱚᱡ ᱟᱠᱟᱱᱟ ᱟᱨ ᱵᱟᱨ ᱡᱚᱱᱟ ᱫᱚ ᱟᱹᱰᱤ ᱡᱳᱨ ᱠᱤᱱ ᱡᱚᱠᱷᱚᱢ ᱟᱠᱟᱱᱟ᱾ ᱡᱚᱠᱷᱚᱢ ᱵᱟᱱᱟ ᱦᱚᱲᱟᱜ ᱜᱮ ᱨᱟᱭᱜᱚᱸᱡᱽ ᱢᱮᱰᱤᱠᱮᱞ ᱠᱚᱞᱮᱡᱽ ᱦᱟᱥᱯᱟᱛᱟᱞ ᱨᱮ ᱛᱤᱠᱤᱪᱷᱟ ᱪᱟᱞᱟᱜ ᱠᱟᱱ ᱛᱟᱹᱠᱤᱱᱟ᱾ ᱢᱩᱢᱵᱟᱭ ᱨᱮᱭᱟᱜ ᱣᱟᱝᱠᱷᱮᱲᱮ ᱥᱴᱮᱰᱤᱭᱟᱢ ᱨᱮ ᱛᱮᱦᱮᱧ ᱵᱷᱟᱨᱚᱛᱤᱭᱚ ᱢᱚᱦᱤᱞᱟ ᱠᱨᱤᱠᱮᱴ ᱫᱚᱞ ᱯᱮ ᱢᱮᱪ ᱟᱜ 1 ᱢᱟᱦᱟᱨᱤ ᱥᱤᱨᱤᱡᱽ ᱨᱮᱭᱟᱜ ᱯᱩᱭᱞᱩ ᱢᱮᱪ ᱨᱮ ᱚᱥᱴᱨᱮᱞᱤᱭᱟ ᱥᱟᱶᱛᱮ ᱧᱟᱯᱟᱢ ᱟᱠᱟᱱᱟ᱾ ᱵᱷᱟᱨᱚᱛ ᱯᱩᱭᱞᱩ ᱛᱮ ᱵᱮᱴ ᱠᱟᱛᱮ ᱚᱥᱴᱨᱮᱞᱤᱭᱟ ᱥᱟᱢᱟᱝ ᱨᱮ ᱡᱤᱛᱠᱟᱹᱨ ᱞᱟᱹᱜᱤᱫ ᱛᱮ 283 ᱨᱟᱱ ᱨᱮᱱᱟᱜ ᱡᱚᱥ ᱩᱰᱟᱹᱭ ᱫᱚᱦᱚ ᱟᱠᱟᱫᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱱᱤᱛᱚᱜ ᱟᱸᱡᱚᱢ ᱛᱟᱵᱚᱱ ᱯᱮ ᱥᱟᱶᱦᱮᱫ ᱟᱠᱷᱲᱟ ᱠᱤᱸᱫᱤᱨᱤ᱾ ᱥᱟᱶᱦᱮᱫ ᱟᱠᱷᱲᱟ ᱠᱤᱸᱫᱤᱨᱤ ᱨᱮ ᱮᱛᱚᱦᱚᱵ ᱨᱮᱫᱚ ᱟᱸᱡᱚᱢ ᱛᱟᱵᱚᱱ ᱯᱮ ᱠᱟᱹᱦᱱᱤ ᱯᱤᱭᱟᱹ ᱢᱟᱹᱭ ᱥᱟᱱᱛᱟᱞᱤ ᱚᱱᱟᱨᱥ᱾ ᱠᱟᱹᱦᱱᱤ ᱫᱚᱭ ᱞᱟᱹᱭ ᱮᱫᱟ ᱢᱤᱴᱷᱩᱱ ᱴᱩᱰᱩ᱾ ᱵᱟᱦᱟ ᱵᱚᱸᱜᱟ ᱨᱮᱱᱟᱜ ᱵᱟᱥᱠᱮ ᱢᱟᱦᱟ᱾ ᱟᱛᱳ ᱨᱮᱱ ᱥᱟᱱᱟᱢ ᱠᱚ ᱞᱟᱜᱽᱲᱮ ᱮᱱᱮᱡ ᱨᱮᱠᱚ ᱞᱟᱵᱟᱫᱷᱤᱭᱟᱹ ᱟᱠᱟᱱᱟ᱾ ᱥᱮᱨᱢᱟᱠᱤᱭᱟᱹ ᱵᱟᱦᱟ ᱥᱟᱞᱮ ᱵᱚᱸᱜᱟ ᱵᱩᱨᱩ, ᱨᱟᱹᱥᱠᱟᱹ ᱨᱚᱢᱚᱡᱽ ᱢᱤᱫᱴᱟᱝ ᱢᱟᱦᱟ ᱫᱮᱭᱟ ᱠᱟᱛᱮ ᱥᱟᱹᱨᱫᱤ ᱨᱮᱱᱟᱜ ᱥᱟᱨᱮᱡ ᱛᱮᱫ ᱠᱚ ᱪᱮᱯᱮᱡ ᱦᱟᱹᱴᱤᱧ ᱡᱚᱝ ᱠᱟᱱᱟ᱾ ᱟᱨ ᱢᱤᱫ ᱵᱟᱨ ᱫᱚ ᱦᱟᱸᱰᱮ ᱱᱟᱰᱮ ᱱᱤᱛ ᱦᱚᱸ ᱡᱚᱛᱷᱟᱛ ᱢᱟᱹᱱ ᱥᱟᱞᱟᱜ ᱛᱮ ᱵᱟᱦᱟ ᱫᱟᱜ ᱠᱚ ᱫᱩᱯᱩᱞ ᱠᱟᱱ ᱜᱮᱭᱟ᱾ ᱱᱚᱰᱮ ᱡᱮᱢᱚᱱ ᱨᱟᱹᱥᱠᱟᱹ ᱢᱮᱱᱟᱜᱼᱟ, ᱚᱱᱠᱟ ᱜᱮ ᱟᱨᱦᱚᱸ ᱩᱭᱦᱟᱹᱨ ᱟᱹᱪᱩᱨ ᱞᱮᱠᱷᱟᱱ ᱟᱹᱰᱤ ᱜᱟᱱ ᱜᱩᱱᱩᱱ ᱦᱚᱸ ᱢᱮᱱᱟᱜ ᱟᱠᱟᱫᱟ᱾ ᱱᱚᱣᱟ ᱫᱩᱞ ᱫᱟᱜ ᱛᱮᱜᱮ ᱢᱟᱹᱱᱢᱤᱭᱟᱜ ᱥᱟᱱᱟᱢ ᱞᱮᱠᱟᱱ ᱚᱸᱡᱽᱨᱟ ᱟᱹᱲᱤᱥ ᱥᱟᱦᱟ ᱠᱟᱛᱮ ᱥᱩᱞᱩᱠ ᱟᱨ ᱱᱤᱨᱟᱹᱭ ᱥᱟᱨᱥᱟᱜᱼᱟ ᱡᱤᱭᱚᱱ ᱨᱮ᱾ ᱱᱚᱣᱟ ᱜᱮ ᱟᱸᱥ ᱟᱨ ᱯᱟᱹᱛᱭᱟᱹᱣ ᱫᱚ᱾ ᱯᱤᱭᱟᱹ ᱢᱟᱹᱭ ᱚᱠᱟ ᱥᱮᱫ ᱠᱷᱚᱱ ᱪᱚ ᱟᱪᱠᱟ ᱜᱮ ᱢᱮᱫ ᱨᱮ ᱥᱤᱛᱩᱝ ᱪᱚᱥᱢᱟ ᱟᱨ ᱵᱚᱦᱚᱜ ᱨᱮ ᱴᱩᱴᱩᱨᱤ ᱠᱟᱛᱮ ᱮᱱᱮᱡ ᱟᱠᱷᱲᱟ ᱫᱷᱟᱨᱮ ᱫᱷᱟᱨᱮ ᱛᱮ ᱪᱷᱚᱱᱴᱟᱞ ᱚᱰᱚᱠ ᱮᱱᱟᱭ᱾ ᱛᱤᱨᱮ ᱛᱟᱭ ᱢᱳᱵᱟᱭᱤᱞ, ᱟᱨ ᱞᱩᱛᱩᱨ ᱨᱮ ᱦᱮᱰᱯᱷᱳᱱ ᱞᱟᱜᱟᱣ ᱠᱟᱛᱮ ᱥᱚᱡᱷᱮ ᱜᱟᱰᱟ ᱥᱮᱱᱟᱜ ᱛᱟᱲᱟᱢ ᱰᱟᱦᱟᱨ ᱛᱮ ᱟᱨᱦᱚᱸ ᱢᱟᱲᱟᱝ ᱥᱮᱫ ᱠᱟᱱᱟ᱾ ᱱᱚᱣᱟ ᱨᱮᱱᱟᱜ ᱚᱠᱟ ᱦᱚᱸ ᱟᱭᱟᱜ ᱴᱚᱯᱟᱨ ᱮᱥᱮᱫ ᱢᱮᱫ ᱟᱨ ᱴᱷᱩᱱᱤ ᱟᱠᱟᱫ ᱞᱩᱛᱩᱨ ᱛᱮ ᱵᱟᱝ ᱧᱮᱞ ᱧᱟᱢ ᱟᱨ ᱵᱟᱝ ᱛᱟᱨᱠᱚ ᱥᱟᱹᱨᱤ ᱞᱮᱱᱟ᱾ ᱯᱤᱭᱚᱢᱚᱭ ᱫᱚ ᱠᱤᱥᱟᱹᱬ ᱚᱲᱟᱜ ᱦᱚᱯᱚᱱ ᱮᱨᱟ ᱜᱮ ᱠᱟᱱᱟᱭ᱾ ᱧᱩᱛᱩᱢ ᱛᱟᱭ ᱫᱚ ᱯᱤᱭᱟᱞᱤ ᱢᱩᱨᱢᱩ᱾ ᱟᱡ ᱨᱮᱱ ᱟᱭᱳ ᱵᱟᱵᱟ ᱥᱟᱫ ᱟᱦᱞᱟᱫ ᱠᱟᱛᱮ ᱦᱚᱦᱚᱣᱟᱭᱟ ᱠᱤᱱ ᱯᱤᱭᱚ ᱢᱮᱱᱛᱮ ᱜᱮ᱾ ᱚᱱᱟ ᱥᱟᱶᱛᱮ ᱯᱮᱲᱟ ᱯᱟᱹᱲᱦᱟᱹ, ᱜᱟᱛᱮ ᱜᱟᱯᱟᱛᱮ ᱥᱟᱱᱟᱢ ᱠᱚᱜᱮ ᱯᱤᱭᱟᱞᱤ ᱠᱷᱚᱱ ᱫᱚ ᱯᱤᱭᱚ ᱢᱮᱱᱛᱮ ᱜᱮ ᱡᱟᱹᱥᱛᱤ ᱫᱚᱠᱚ ᱩᱯᱨᱩᱢᱮᱭᱟ᱾ ᱟᱡ ᱟᱡ ᱛᱮᱦᱚᱸ ᱯᱤᱭᱚ ᱧᱩᱛᱩᱢ ᱥᱟᱢᱟᱝ ᱠᱟᱛᱮ ᱜᱮ ᱡᱟᱹᱥᱛᱤ ᱫᱚ ᱥᱚᱫᱚᱨ ᱟᱨ ᱩᱯᱨᱩᱢᱚᱜ ᱫᱚ ᱥᱟᱱᱟᱭᱮᱭᱟ᱾ ᱚᱱᱟᱛᱮ ᱱᱮᱵᱮᱛᱟᱨ ᱟᱭᱟᱜ ᱯᱷᱮᱥᱵᱩᱠ ᱮᱠᱟᱣᱩᱱᱴ ᱦᱚᱸ ᱯᱤᱭᱚ ᱧᱩᱛᱩᱢ ᱛᱮᱜᱮ ᱯᱟᱥᱱᱟᱣ ᱟᱠᱟᱱᱟ᱾ ᱯᱤᱭᱟᱞᱤ ᱢᱟᱢᱚᱛ ᱛᱮᱫ ᱫᱚ ᱠᱳᱞᱠᱟᱛᱟ ᱨᱮᱭ ᱪᱟᱹᱠᱨᱤᱭᱟ᱾ ᱚᱱᱟ ᱥᱟᱶᱛᱮ ᱥᱟᱱᱛᱟᱲ ᱠᱚᱣᱟᱜ ᱟᱹᱰᱤᱜᱟᱱ ᱜᱟᱶᱛᱟ ᱥᱟᱶᱛᱮ ᱦᱚᱸ ᱡᱚᱯᱲᱟᱣ ᱢᱮᱱᱟᱭᱟ᱾ ᱥᱩᱥᱟᱹᱨᱤᱭᱟᱹ ᱨᱮᱱᱟᱜ ᱱᱚᱣᱟ ᱥᱤᱵᱤᱞ ᱮᱱᱮᱢ ᱞᱮᱠᱟᱛᱮᱜᱮ ᱩᱱᱤ ᱫᱚ ᱵᱷᱟᱹᱜᱽᱱᱟᱹᱛ ᱠᱩᱲᱤ ᱟᱡ ᱴᱷᱮᱱ ᱫᱚᱦᱚ ᱠᱟᱛᱮ ᱚᱞᱚᱜ ᱯᱟᱲᱦᱟᱣ ᱥᱮᱬᱟ ᱚᱪᱚᱭᱮ ᱞᱟᱹᱜᱤᱫ ᱮ ᱢᱚᱱᱥᱩᱵᱚ ᱞᱮᱫᱟ᱾ ᱚᱱᱟᱛᱮ ᱯᱤᱭᱟᱞᱤ ᱫᱚ ᱢᱟᱢᱚᱛ ᱛᱮᱫ ᱛᱟᱠᱚᱣᱟᱜ ᱥᱟᱛᱨᱟᱜᱟᱪᱷᱤ ᱨᱮᱱᱟᱜ ᱚᱲᱟᱜ ᱨᱮᱜᱮ ᱜᱤᱫᱟᱹᱨ ᱠᱷᱚᱱᱮ ᱦᱟᱨᱟ ᱵᱩᱨᱩ ᱟᱠᱟᱱᱟ᱾ ᱵᱟᱝᱢᱟ ᱜᱤᱫᱟᱹᱨ ᱠᱷᱚᱱ ᱜᱮ ᱯᱤᱭᱟᱞᱤ ᱫᱚ ᱮᱱᱮᱡ ᱥᱮᱨᱮᱧ ᱫᱚ ᱟᱹᱰᱤ ᱜᱟᱱᱮ ᱠᱩᱥᱤᱭᱟᱜ ᱠᱟᱱ ᱛᱟᱦᱮᱸ ᱠᱟᱱᱟ᱾ ᱮᱸᱜᱟᱛ ᱟᱨ ᱦᱟᱛᱚᱢ ᱛᱮᱫ ᱛᱟᱠᱚ ᱥᱟᱞᱟᱜ ᱵᱤᱦᱟᱹ ᱵᱟᱯᱞᱟ, ᱵᱟᱦᱟ ᱥᱚᱦᱨᱟᱭ ᱡᱚᱛᱚᱣᱟᱜ ᱨᱮᱜᱮ ᱟᱴᱟᱞ ᱛᱟᱭᱚᱢ ᱨᱮ ᱵᱟᱦᱟ ᱨᱮᱱᱟᱜ ᱰᱩᱢᱵᱮ ᱞᱮᱠᱟᱜᱮ ᱡᱷᱟᱜ ᱠᱟᱛᱮᱫ ᱮ ᱛᱟᱦᱮᱱ ᱠᱟᱱ ᱛᱟᱦᱮᱸᱫ᱾ ᱟᱛᱳ ᱴᱚᱞᱟ ᱯᱟᱲᱟ ᱨᱮᱱ ᱥᱟᱱᱟᱢ ᱦᱚᱲ ᱠᱚᱜᱮ ᱵᱷᱟᱹᱵᱤ ᱡᱚᱝ ᱠᱟᱱ ᱛᱟᱦᱮᱸᱫ, ᱢᱤᱫ ᱫᱤᱱ ᱦᱤᱞᱳᱜ ᱱᱩᱭ ᱠᱩᱲᱤ ᱜᱤᱫᱽᱨᱟᱹ ᱫᱚ ᱟᱹᱰᱤ ᱢᱟᱨᱟᱝ ᱨᱩᱥᱤᱠᱤᱭᱟᱹ ᱜᱮᱭ ᱵᱮᱱᱟᱜᱼᱟ ᱯᱟᱞᱮᱱ᱾ ᱟᱨ ᱚᱱᱮ ᱩᱱ ᱜᱤᱫᱽᱨᱟᱹ ᱵᱤᱫᱟᱹᱞ ᱠᱷᱚᱱ ᱜᱮ ᱯᱤᱭᱟᱞᱤ ᱫᱚ ᱡᱟᱹᱥᱛᱤ ᱠᱟᱭᱛᱮ ᱟᱭᱟᱜ ᱴᱟᱲᱟᱝ ᱴᱟᱲᱟᱝ ᱥᱮᱨᱮᱧ ᱨᱟᱦᱟ ᱟᱸᱡᱚᱢ ᱠᱟᱛᱮ ᱜᱮ ᱯᱤᱭᱚ ᱢᱮᱱᱛᱮ ᱠᱚ ᱪᱷᱟᱹᱴᱭᱟᱹᱨ ᱩᱛᱟᱹᱨ ᱞᱮᱫᱮᱭᱟ᱾ ᱱᱮᱥ ᱫᱚ ᱯᱤᱭᱚᱢᱚᱭᱟᱜ ᱥᱟᱱᱛᱟᱲᱤ ᱚᱱᱟᱨᱥ ᱨᱮᱱᱟᱜ ᱛᱮᱥᱟᱨ ᱥᱮᱨᱢᱟᱭ ᱞᱮᱵᱮᱫ ᱟᱠᱟᱫᱟ᱾ ᱞᱟᱹᱭ ᱞᱮᱠᱷᱟᱱ ᱱᱚᱣᱟ ᱜᱮ ᱢᱩᱪᱟᱹᱫ ᱥᱮᱨᱢᱟ ᱠᱟᱱ ᱛᱟᱭᱟ᱾ ᱯᱳᱭᱞᱳ ᱵᱟᱝᱞᱟ ᱚᱱᱟᱨᱥ ᱨᱮᱜᱮᱭ ᱢᱚᱱᱥᱩᱵᱟᱹ ᱞᱮᱫᱼᱟ, ᱪᱮᱫᱟᱜ ᱥᱮ 12 ᱪᱟᱱᱟᱪ ᱨᱮᱱᱟᱜ ᱵᱤᱱᱤᱰ ᱛᱟᱭᱚᱢ ᱟᱡ ᱨᱮᱱ ᱟᱭᱢᱟ ᱜᱟᱛᱮ ᱠᱚᱜᱮ ᱚᱱᱠᱟ ᱜᱮ ᱵᱷᱤᱱᱟᱹ ᱵᱷᱤᱱᱟᱹ ᱥᱟᱛᱟᱢ ᱟᱛᱮ ᱠᱚᱞᱮᱡᱽ ᱨᱮᱠᱚ ᱵᱷᱚᱨᱛᱤ ᱞᱮᱱᱟ᱾ ᱢᱮᱱᱠᱷᱟᱱ ᱟᱡ ᱫᱚ ᱟᱡ ᱢᱟᱢᱚᱛ ᱛᱮᱫ ᱟᱨ ᱚᱲᱟᱜ ᱦᱚᱲᱟᱜ ᱠᱟᱛᱷᱟ ᱞᱮᱠᱟ ᱛᱮᱜᱮ ᱥᱟᱱᱛᱟᱲᱤ ᱥᱟᱛᱟᱢ ᱟᱛᱮ ᱯᱟᱲᱦᱟᱣ ᱫᱚᱭ ᱵᱚᱲᱦᱮ ᱞᱮᱱᱟ᱾ 2 ᱥᱮᱨᱢᱟ ᱯᱩᱨᱟᱹᱣ ᱵᱤᱱᱤᱰ ᱨᱮᱱᱟᱜ ᱚᱨᱡᱚ ᱫᱚ ᱯᱤᱭᱳᱣᱟᱜ ᱱᱟᱯᱟᱭ ᱜᱮ ᱦᱩᱭᱮᱱ ᱛᱟᱭᱟ᱾ ᱮᱱᱛᱮ ᱨᱮᱦᱚᱸ ᱪᱮᱫᱟᱜ ᱪᱚ ᱚᱠᱟ ᱴᱷᱮᱱ ᱪᱚ ᱯᱤᱭᱳᱣᱟᱜ ᱵᱟᱝ ᱠᱩᱥᱤ ᱥᱟᱹᱛ ᱞᱮᱠᱟᱱᱟᱜ ᱟᱹᱲᱤᱥ ᱚᱨᱥᱚᱝ ᱫᱚ ᱢᱮᱱᱟᱜ ᱜᱮᱭᱟ᱾ ᱩᱱᱤ ᱟᱭᱟᱜ ᱥᱟᱛᱟᱢ ᱨᱮᱱ ᱠᱚᱲᱟ ᱠᱩᱲᱤ ᱥᱟᱞᱟᱜ ᱫᱚ ᱡᱟᱹᱥᱛᱤ ᱥᱟᱹᱜᱟᱹᱭ ᱜᱮ ᱵᱟᱭ ᱫᱚᱦᱚ ᱟᱠᱟᱫᱟ᱾ ᱜᱟᱛᱮ ᱜᱟᱯᱟᱛᱮ ᱛᱟᱞᱟᱨᱮ ᱟᱥᱚᱠᱟᱭᱛᱮ ᱪᱷᱟᱹᱛᱤᱠ ᱠᱚ ᱥᱟᱶ ᱛᱮᱜᱮ ᱟᱭᱟᱜ ᱡᱟᱹᱥᱛᱤ ᱫᱩᱲᱩᱵ ᱛᱤᱸᱜᱩᱱ ᱫᱚ᱾ ᱠᱚᱞᱮᱡᱽ ᱨᱮᱱᱟᱜ ᱥᱟᱱᱛᱟᱲᱤ ᱮᱱᱮᱡ ᱥᱮᱨᱮᱧ ᱟᱠᱷᱲᱟ ᱠᱚᱨᱮ ᱦᱚᱸ ᱯᱤᱭᱟᱞᱤ ᱫᱚ ᱵᱟᱝᱜᱮᱭ ᱧᱮᱞ ᱧᱟᱢᱚᱜᱼᱟ᱾ ᱜᱩᱨᱩ ᱜᱚᱢᱠᱮᱭᱟᱜ ᱡᱟᱱᱟᱢ ᱢᱟᱦᱟ, ᱯᱟᱹᱨᱥᱤ ᱡᱤᱛᱠᱟᱹᱨ ᱢᱟᱦᱟ, ᱦᱩᱞ ᱢᱟᱦᱟ ᱞᱮᱠᱟᱱ ᱢᱟᱯᱱᱟᱣ ᱟᱠᱷᱲᱟ ᱠᱚᱨᱮ ᱦᱚᱸ ᱥᱟᱱᱛᱟᱲᱤ ᱥᱟᱛᱟᱢ ᱨᱮᱱ ᱯᱟᱹᱴᱷᱩᱣᱟᱹ ᱞᱮᱠᱟᱛᱮ ᱟᱭᱟᱜ ᱮᱱᱮᱢ ᱫᱚ ᱵᱟᱝ ᱞᱮᱠᱟᱜᱮ᱾ ᱱᱚᱣᱟ ᱠᱚ ᱧᱮᱞ ᱠᱟᱛᱮ ᱠᱚᱞᱮᱡᱽ ᱨᱮᱱ ᱢᱟᱪᱮᱫ ᱢᱟᱪᱮᱛᱟᱹᱱᱤ ᱥᱟᱶᱛᱮ ᱥᱟᱱᱛᱟᱲ ᱯᱟᱹᱴᱷᱩᱣᱟᱹ ᱠᱚᱦᱚᱸ ᱟᱹᱰᱤ ᱵᱟᱝ ᱵᱮᱥ ᱠᱚ ᱟᱴᱠᱟᱨ ᱮᱫᱟ᱾ ᱱᱩᱭ ᱠᱩᱲᱤ ᱜᱤᱫᱽᱨᱟᱹ ᱫᱚ ᱪᱮᱫᱟᱜ ᱮ ᱱᱚᱝᱠᱟᱭᱮᱫᱟ? ᱵᱷᱟᱵᱽᱱᱟ ᱨᱮᱱᱟᱜ ᱠᱟᱛᱷᱟ ᱠᱟᱱ ᱜᱮᱭᱟ᱾ ᱚᱞᱚᱜ ᱯᱟᱲᱦᱟᱣ ᱛᱮᱢᱟ ᱫᱚᱢᱮ ᱫᱚ ᱵᱟᱝ ᱮ ᱵᱟᱹᱲᱤᱡᱼᱟ, ᱮᱱᱠᱷᱟᱱ ᱪᱮᱫ ᱨᱮᱭ ᱪᱤᱠᱟᱹᱭᱮᱱᱟ? ᱢᱤᱫ ᱫᱤᱱ ᱥᱟᱱᱟᱢ ᱠᱚ ᱫᱩᱲᱩᱵ ᱢᱤᱫ ᱠᱟᱛᱮ ᱠᱩᱞᱤ ᱨᱮᱱᱟᱜ ᱠᱚ ᱢᱚᱱᱥᱩᱵᱟᱹ ᱠᱮᱫᱟ᱾ ᱱᱚᱝᱠᱟ ᱠᱟᱛᱮ ᱧᱮᱞ ᱧᱮᱞ ᱛᱮᱜᱮ ᱠᱚᱞᱮᱡᱽ ᱨᱮᱱᱟᱜ ᱟᱨ ᱢᱤᱫᱴᱟᱝ ᱵᱤᱱᱤᱰ ᱥᱮᱴᱮᱨᱮᱱᱟ᱾ ᱮᱱᱦᱚᱸ ᱯᱤᱭᱟᱣᱟᱜ ᱥᱟᱛᱟᱢ ᱥᱟᱦᱚᱵ ᱯᱩᱨᱟᱹᱣ ᱛᱮ ᱟᱹᱰᱤᱜᱟᱱ ᱵᱟᱝ ᱯᱩᱨᱟᱹᱣ ᱢᱮᱱᱟᱜ ᱟᱠᱟᱫ ᱜᱮᱭᱟ᱾ ᱢᱤᱫᱴᱟᱝ ᱯᱩᱛᱷᱤ ᱨᱮᱱᱟᱜ 25 ᱱᱟᱢᱵᱟᱨ ᱢᱮᱱᱟᱜ ᱟᱠᱟᱫᱟ ᱯᱟᱹᱨᱥᱤ ᱟᱸᱫᱳᱲ ᱨᱮᱭᱟᱜ ᱱᱟᱜᱟᱢ ᱵᱟᱠᱷᱨᱟᱛᱮ᱾ ᱱᱤᱭᱟᱹ ᱫᱷᱟᱣ ᱢᱟ ᱯᱤᱭᱟᱞᱤ ᱠᱚᱞᱮᱡᱽ ᱨᱮᱱᱟᱜ ᱟᱹᱰᱤᱜᱟᱱ ᱠᱞᱟᱥ ᱨᱮᱜᱮ ᱵᱟᱭ ᱛᱟᱦᱮᱸ ᱟᱠᱟᱱᱟ᱾ ᱪᱮᱫ ᱮ ᱪᱤᱠᱟᱹᱭᱟ, ᱚᱠᱟ ᱦᱚᱸ ᱜᱮ ᱵᱟᱭ ᱵᱩᱡᱷᱟᱹᱣ ᱫᱟᱲᱮᱭᱟᱜ ᱠᱟᱱᱟ᱾ ᱢᱩᱪᱟᱹᱫ ᱨᱮ ᱟᱡ ᱢᱟᱢᱟ ᱜᱮ ᱯᱷᱳᱱ ᱮ ᱠᱩᱨᱩᱢᱩᱴᱩ ᱠᱮᱫᱟ᱾ ᱟᱨ ᱚᱱᱮ ᱩᱱ ᱚᱠᱛᱚ ᱨᱮᱜᱮ ᱪᱟᱸᱫᱚ ᱵᱚᱸᱜᱟᱣᱟᱜ ᱫᱟᱭᱟᱛᱮ ᱡᱟᱹᱱᱤᱡ ᱯᱤᱭᱳ ᱢᱟᱢᱚᱛ ᱛᱮᱫ ᱦᱚᱸ ᱟᱠᱚᱣᱟᱜ ᱚᱲᱟᱜ ᱛᱮ ᱪᱮᱫ ᱠᱟᱹᱢᱤ ᱵᱟᱠᱷᱨᱟ ᱛᱮ ᱪᱚᱭ ᱦᱮᱡ ᱞᱮᱱᱟ᱾ ᱠᱷᱚᱵᱚᱨᱮ ᱧᱟᱢ ᱠᱮᱫ ᱠᱷᱟᱱ ᱫᱚᱥᱟᱨ ᱦᱤᱞᱳᱜ ᱜᱮ ᱟᱡ ᱢᱟᱢᱚ ᱥᱟᱝ ᱮ ᱧᱟᱯᱟᱢᱮᱱᱟ᱾ ᱠᱩᱞᱤᱭᱟᱱᱟᱭ ᱟᱭᱟᱜ ᱵᱟᱰᱟᱭ ᱛᱮᱱᱟᱜ᱾ ᱢᱟᱢᱚᱛ ᱛᱮᱫ ᱦᱚᱸ ᱵᱟᱭ ᱵᱟᱝ ᱞᱮᱫᱟ᱾ ᱩᱱᱤ ᱢᱟ ᱱᱚᱣᱟ ᱛᱟᱺᱜᱤ ᱨᱮᱜᱮᱭ ᱛᱟᱦᱮᱸ ᱠᱟᱱᱟ᱾ ᱪᱮᱫᱟᱜ ᱥᱮ ᱩᱱᱤ ᱫᱚᱭ ᱵᱩᱡᱷᱟᱹᱣ ᱛᱤᱭᱳᱜ ᱞᱮᱫ ᱜᱮᱭᱟ ᱵᱷᱟᱹᱜᱽᱱᱟᱹᱛ ᱠᱩᱲᱤᱭᱟᱜ ᱥᱮᱪᱮᱫ ᱨᱮ ᱵᱟᱹᱲᱤᱡ ᱚᱨᱥᱚᱝ ᱵᱟᱡᱟᱣ ᱟᱠᱟᱱᱟ ᱢᱮᱱᱛᱮ᱾ ᱟᱨ ᱟᱭᱟᱜ ᱯᱟᱹᱛᱭᱟᱹᱣ ᱛᱟᱦᱮᱸ ᱠᱟᱱᱟ, ᱢᱤᱫ ᱫᱤᱱ ᱫᱟᱣᱮ ᱧᱟᱢ ᱞᱮᱠᱷᱟᱱ ᱩᱱᱤᱭᱟᱜ ᱢᱚᱱᱮ ᱨᱤᱱᱤᱡ ᱢᱮᱨᱟᱞ ᱜᱷᱩᱴᱤ ᱫᱚᱭ ᱢᱟᱞᱠᱟᱣ ᱟᱹᱪᱩᱨᱮ ᱜᱮᱭᱟ ᱥᱟᱱᱛᱟᱲ ᱥᱟᱹᱨᱭᱟᱹᱲ ᱨᱮᱱᱟᱜ ᱥᱚᱡᱷᱮ ᱰᱟᱦᱟᱨ ᱛᱮ᱾ ᱥᱤᱸᱜᱟᱹᱲ ᱛᱚᱨᱟ ᱯᱤᱭᱳ ᱥᱟᱶᱛᱮ ᱜᱟᱞᱚᱪ ᱞᱟᱹᱜᱤᱫ ᱮ ᱫᱩᱲᱩᱵ ᱮᱱᱟ ᱟᱡ ᱢᱟᱢᱚ᱾ ᱢᱤᱫ ᱢᱤᱫ ᱛᱮ ᱥᱟᱦᱴᱟ ᱛᱟᱭᱚᱢ ᱥᱟᱦᱴᱟ ᱟᱵᱚᱣᱟᱜ ᱥᱟᱹᱣᱠᱟᱹᱨᱤ ᱠᱟᱹᱢᱤ ᱠᱚᱭ ᱥᱟᱢᱟᱝ ᱤᱫᱤᱭᱟᱭ ᱠᱟᱱᱟ᱾ ᱚᱠᱟ ᱨᱮᱫᱚ ᱪᱤᱛᱟᱹᱨ ᱠᱷᱟᱱ, ᱟᱨᱦᱚᱸ ᱚᱠᱟ ᱨᱮᱫᱚ ᱚᱞ, ᱚᱠᱟ ᱨᱮᱫᱚ ᱱᱚᱣᱟ ᱠᱚᱨᱮᱱᱟᱜ ᱠᱟᱹᱦᱱᱤ ᱠᱷᱟᱱ, ᱚᱠᱟ ᱠᱚᱨᱮ ᱫᱚ ᱞᱟᱹᱲᱦᱟᱹᱭ ᱥᱟᱶ ᱡᱚᱯᱚᱲᱟᱣ ᱢᱮᱱᱟᱜ ᱦᱩᱫᱤᱥᱟᱱ ᱥᱮᱨᱮᱧ᱾ ᱢᱟᱢᱚᱛ ᱛᱮᱫ ᱮ ᱧᱮᱞᱮ ᱠᱟᱱᱟ, ᱯᱤᱭᱳ ᱢᱤᱫ ᱢᱚᱱᱮᱛᱮ ᱱᱚᱣᱟ ᱠᱚᱭ ᱟᱸᱡᱚᱢ ᱮᱫᱟ᱾ ᱢᱮᱫ ᱨᱮᱱᱟᱜ ᱠᱚᱭᱚᱜ ᱠᱟᱹᱴᱤᱡ ᱦᱚᱸ ᱵᱟᱝ ᱦᱟᱱᱛᱮ ᱱᱟᱛᱮᱜ ᱠᱟᱱ ᱛᱟᱭᱟ᱾ ᱚᱱᱟᱛᱮ ᱵᱟᱹᱭ ᱵᱟᱹᱭᱛᱮ ᱟᱫᱚ ᱟᱭᱟᱜ ᱢᱟᱨᱮ ᱨᱟᱹᱯᱩᱫ ᱠᱮᱢᱮᱨᱟ ᱛᱮ ᱨᱟᱠᱟᱵ ᱵᱷᱤᱰᱤᱭᱳ ᱠᱚᱭ ᱩᱫᱩᱜ ᱤᱫᱤᱭᱟᱫᱮᱭᱟ᱾ ᱮᱸᱜᱟ ᱦᱚᱯᱚᱱ ᱨᱮᱸᱜᱮᱡ ᱚᱨᱮᱡ, ᱨᱮᱸᱜᱮᱡ ᱛᱮᱛᱟᱝ ᱫᱮᱭᱟ ᱠᱟᱛᱮ ᱚᱠᱟ ᱞᱮᱠᱟ ᱯᱟᱹᱨᱥᱤ ᱟᱸᱫᱳᱲ ᱨᱮᱠᱚ ᱥᱮᱞᱮᱫ ᱞᱮᱱᱟ᱾ ᱯᱟᱹᱨᱥᱤ ᱪᱮᱛᱟᱱ ᱛᱤᱱᱟᱹᱜ ᱫᱩᱞᱟᱹᱲ ᱛᱟᱦᱮᱱ ᱠᱷᱟᱱ ᱱᱚᱝᱠᱟ ᱠᱟᱛᱮ ᱯᱟᱹᱨᱥᱤ ᱟᱸᱫᱳᱲ ᱨᱮ ᱥᱮᱞᱮᱫᱚᱜ ᱜᱟᱱᱚᱜᱼᱟ᱾ ᱱᱚᱣᱟ ᱠᱚ ᱧᱮᱞ ᱠᱟᱛᱮ ᱯᱤᱭᱳ ᱢᱟᱹᱭᱟᱜ ᱢᱮᱫ ᱨᱮ ᱢᱮᱫ ᱫᱟᱜ ᱯᱮᱲᱮ ᱯᱮᱲᱮ ᱜᱚᱫ ᱮᱱ ᱛᱟᱭᱟ᱾ ᱢᱟᱢᱚᱛ ᱛᱮᱫ ᱠᱟᱛᱷᱟᱭ ᱮᱢᱟᱫᱮᱭᱟ, ᱱᱚᱣᱟ ᱥᱮᱨᱢᱟ ᱨᱮᱫᱚ ᱥᱚᱨᱮᱥ ᱱᱚᱢᱵᱚᱨ ᱧᱟᱢ ᱠᱟᱛᱮ ᱡᱷᱚᱛᱚ ᱠᱚᱣᱟᱜ ᱢᱟᱹᱱ ᱮ ᱫᱚᱦᱚᱭᱟ ᱢᱮᱱᱛᱮ᱾ ᱧᱮᱞ ᱧᱮᱞ ᱛᱮᱜᱮ ᱯᱮ ᱥᱮᱨᱢᱟ ᱯᱩᱨᱟᱹᱣ ᱢᱩᱪᱟᱹᱫ ᱵᱤᱱᱤᱰ ᱨᱮᱱᱟᱜ ᱚᱨᱡᱚ ᱚᱰᱚᱠ ᱮᱱᱟ᱾ ᱮᱭᱟᱭ ᱢᱟᱦᱟ ᱛᱟᱭᱚᱢ ᱯᱟᱹᱴᱷᱩᱣᱟᱹ ᱠᱚ ᱟᱠᱚᱣᱟᱜ ᱛᱤᱨᱮ ᱚᱨᱡᱚ ᱥᱟᱠᱟᱢ ᱠᱚ ᱧᱟᱢ ᱠᱮᱫᱟ᱾ ᱧᱮᱞ ᱠᱟᱛᱮ ᱯᱤᱭᱳ ᱪᱮᱫᱟᱜ ᱪᱚ ᱟᱹᱰᱤ ᱜᱟᱱ ᱨᱟᱹᱥᱠᱟᱹᱭ ᱟᱴᱠᱟᱨ ᱠᱮᱫᱟ᱾ ᱮᱱ ᱦᱤᱞᱳᱜ ᱫᱚ ᱠᱚᱞᱮᱡᱽ ᱨᱮᱱ ᱥᱟᱱᱟᱢ ᱥᱟᱱᱛᱟᱲ ᱯᱟᱹᱴᱷᱩᱣᱟᱹ ᱠᱚ ᱥᱟᱝ ᱞᱟᱸᱫᱟ ᱞᱟᱸᱫᱟ ᱛᱮ ᱨᱚᱲ ᱟᱛᱟᱝ ᱫᱟᱨᱟᱢᱮᱫ ᱠᱚᱣᱟ᱾ ᱱᱟᱱᱟ ᱦᱩᱱᱟᱹᱨ ᱫᱤᱥ ᱦᱩᱫᱤᱥ ᱮ ᱮᱢᱟ ᱠᱚ ᱠᱟᱱᱟ ᱟᱨ ᱢᱳᱵᱟᱭᱤᱞ ᱛᱮ ᱟᱭᱢᱟ ᱯᱷᱳᱴᱳ ᱦᱚᱸᱭ ᱛᱩᱞᱟᱹᱣ ᱥᱚᱦᱚᱫ ᱮᱱᱟ᱾ ᱢᱤᱫ ᱜᱷᱟᱹᱲᱤ ᱛᱟᱭᱚᱢ ᱠᱷᱟᱱ ᱜᱮ ᱥᱟᱨᱦᱟᱣᱱᱟ ᱟᱠᱷᱲᱟ ᱨᱮ ᱩᱪᱷᱟᱹᱱ ᱮᱱᱟ, ᱱᱮᱥ ᱫᱚ ᱯᱚᱱᱰᱤᱛ ᱨᱚᱜᱷᱩᱱᱟᱛᱷ ᱢᱩᱨᱢᱩ ᱩᱱᱩᱭᱦᱟᱹᱨ ᱵᱤᱫᱽᱫᱟᱹᱜᱟᱲ ᱠᱷᱚᱱ ᱥᱟᱱᱟᱢ ᱥᱟᱛᱟᱢ ᱠᱷᱚᱱ ᱥᱚᱨᱮᱥ ᱢᱟᱱ ᱟᱛᱮ ᱚᱨᱡᱚ ᱧᱟᱢ ᱠᱟᱛᱮ ᱠᱚᱞᱮᱡᱽ ᱨᱮᱱᱟᱜ ᱧᱩᱛᱩᱢ ᱮ ᱫᱚᱦᱚ ᱠᱮᱫᱟ ᱢᱟᱹᱭ ᱯᱤᱭᱟᱞᱤ ᱢᱩᱨᱢᱩ᱾ ᱠᱚᱞᱮᱡᱽ ᱨᱮᱱ ᱠᱚᱲᱟ ᱠᱚ ᱟᱠᱚ ᱟᱠᱚᱣᱟᱜ ᱢᱮᱫ ᱥᱮᱫ ᱠᱚᱭᱚᱜ ᱠᱟᱛᱮ ᱠᱚ ᱠᱩᱠᱞᱤ ᱡᱚᱝ ᱠᱟᱱᱟ, ᱚᱠᱚᱭ? ᱚᱠᱚᱭᱟᱜ ᱧᱩᱛᱩᱢ ᱫᱚᱠᱚ ᱪᱷᱟᱹᱴᱭᱟᱹᱨ ᱠᱮᱫᱟ? ᱛᱟᱭᱚᱢ ᱥᱮᱫ ᱠᱷᱚᱱ ᱥᱟᱹᱜᱩᱱᱮ ᱢᱮᱱ ᱠᱮᱫᱟ, ᱚᱠᱚᱭ ᱟᱫᱚ? ᱩᱱᱤ ᱟᱵᱚᱭᱤᱡ ᱜᱮ ᱯᱤᱭᱳ ᱢᱟᱹᱭ, ᱯᱤᱭᱳ ᱢᱟᱹᱭ, ᱥᱟᱱᱛᱟᱲᱤ ᱚᱱᱟᱨᱥ᱾ ᱥᱟᱶᱦᱮᱫ ᱟᱠᱷᱲᱟ ᱠᱤᱸᱫᱤᱨᱤ ᱨᱮ ᱠᱟᱹᱦᱱᱤ ᱯᱤᱭᱳ ᱢᱟᱹᱭ ᱥᱟᱱᱛᱟᱲᱤ ᱚᱱᱟᱨᱥ ᱯᱮ ᱟᱸᱡᱚᱢ ᱠᱮᱫ ᱛᱟᱵᱚᱱᱟ᱾ ᱠᱟᱹᱦᱱᱤ ᱫᱚᱭ ᱞᱟᱹᱭ ᱠᱮᱫᱟ ᱢᱤᱴᱷᱩᱱ ᱴᱩᱰᱩ᱾ ᱥᱟᱶᱦᱮᱫ ᱟᱠᱷᱲᱟ ᱠᱤᱸᱫᱽᱨᱤ ᱨᱮ ᱢᱩᱪᱟᱹᱫ ᱨᱮᱫᱚ ᱟᱸᱡᱚᱢ ᱛᱟᱵᱚᱱ ᱯᱮ ᱚᱱᱚᱬᱦᱮ᱾ ᱚᱱᱚᱬᱦᱮ ᱫᱚᱭ ᱚᱬᱦᱮᱭᱮᱫᱟ ᱥᱩᱪᱤᱛᱨᱟ ᱦᱟᱸᱥᱫᱟ᱾ ᱤᱧᱟᱜ ᱯᱩᱭᱞᱩ ᱚᱱᱚᱬᱦᱮ, ᱟᱨᱟᱜ ᱜᱩᱞᱟᱹᱵ᱾ ᱢᱤᱫ ᱛᱷᱚᱯᱮ ᱜᱩᱞᱟᱹᱪᱤ ᱵᱟᱦᱟ ᱟᱨᱟᱜ ᱜᱮ ᱢᱟᱭᱟᱢ ᱠᱩᱸᱰᱤ ᱞᱮᱠᱟ ᱧᱚᱜᱚᱨ ᱧᱚᱜᱚᱨ ᱧᱮᱞᱚᱜ ᱠᱟᱱᱟ᱾ ᱪᱟᱞ ᱠᱟᱛᱮᱢ ᱢᱮᱛᱟᱫᱤᱧᱟ, ᱠᱩᱥᱤᱭᱟᱢᱟᱹᱧ, ᱟᱞᱚᱢ ᱨᱩᱣᱟᱹᱲ ᱠᱟᱹᱧᱟ ᱫᱩᱞᱟᱹᱲᱤ, ᱟᱢᱟᱜ ᱫᱩᱞᱟᱹᱲ ᱛᱮ ᱩᱢᱩᱞ ᱠᱟᱹᱧ ᱢᱮ᱾ ᱥᱟᱺᱜᱤᱧ ᱥᱮᱨᱢᱟ ᱥᱚᱨᱚᱜᱽ ᱯᱩᱨᱤ ᱨᱮ ᱢᱩᱞᱩᱡ ᱢᱩᱞᱩᱡ ᱞᱟᱸᱫᱟ ᱛᱮ ᱡᱷᱤᱞ ᱡᱷᱚᱞ ᱜᱮ ᱡᱷᱟᱞᱠᱟᱣ ᱨᱟᱠᱟᱵ ᱮᱱᱟ ᱠᱚ ᱤᱯᱤᱞ ᱮᱸᱜᱮᱞ᱾ ᱦᱨᱤᱫᱚᱭ ᱛᱟᱞᱟᱨᱮ ᱨᱩᱱᱩ ᱡᱷᱩᱱᱩ ᱥᱟᱰᱮ ᱛᱮ ᱞᱟᱥᱟᱲᱦᱮᱫ ᱜᱮ ᱢᱚᱱᱮ ᱡᱤᱣᱤ ᱨᱮ ᱨᱩᱢᱩᱧ ᱜᱮ ᱟᱹᱭᱠᱟᱹᱣ ᱮᱱᱟ᱾ ᱦᱤᱸᱥᱤᱫ ᱦᱚᱭᱟᱜ ᱡᱟᱫᱽᱜᱚ ᱡᱚᱴᱮᱫ ᱛᱮ ᱚᱱᱛᱚᱨ ᱜᱟᱹᱦᱤᱨ ᱨᱮᱱᱟᱜ ᱫᱩᱞᱟᱹᱲ ᱫᱚᱨᱭᱟ ᱨᱮ ᱟᱹᱠᱩᱞ ᱵᱟᱹᱠᱩᱞ ᱰᱷᱮᱣ ᱛᱮ ᱞᱚᱦᱚᱫ ᱮᱱᱟ ᱢᱚᱱᱮ ᱡᱤᱣᱤ᱾ ᱪᱮᱨᱚ ᱵᱮᱨᱚ ᱪᱮᱬᱮ ᱨᱟᱹᱥᱠᱟᱹ ᱛᱮᱠᱚ ᱜᱚᱞ ᱥᱮᱨᱮᱧ᱾ ᱡᱤᱣᱤ ᱡᱩᱰᱟᱹᱥᱤ ᱨᱟᱹᱥᱠᱟᱹ ᱨᱟᱥᱟ ᱛᱮ ᱪᱮᱦᱮᱞ ᱪᱮᱯᱮᱞ᱾ ᱛᱷᱚᱯᱮ ᱵᱟᱦᱟ ᱨᱮᱱᱟᱜ ᱢᱩᱦᱩᱱᱤ ᱢᱟᱭᱟ ᱛᱤᱧ ᱵᱩᱞ ᱮᱱᱟ᱾ ᱮᱛᱟᱝ ᱞᱩᱴᱤ ᱨᱮ ᱢᱩᱞᱩᱡ ᱞᱟᱸᱫᱟ ᱢᱟᱞᱠᱟᱣ ᱮᱱᱟ᱾ ᱟᱭᱱᱚᱢ ᱠᱟᱡᱚᱞ ᱢᱮᱫ ᱨᱮ ᱫᱩᱞᱟᱹᱲ ᱨᱟᱥᱟ ᱥᱟᱨᱥᱟᱣ ᱮᱱᱟ᱾ ᱯᱮᱨᱮᱡ ᱴᱷᱤᱞᱤ ᱫᱟᱜ ᱪᱤᱞᱠᱟᱹᱣ ᱨᱟᱠᱟᱵ ᱮᱱᱟ᱾ ᱨᱤᱲᱤᱢ ᱨᱤᱲᱤᱢ ᱵᱩᱨᱩ ᱡᱷᱟᱨᱱᱟ ᱨᱮᱭᱟᱜ ᱨᱮᱭᱟᱲ ᱫᱟᱜ ᱨᱮ ᱛᱮᱛᱟᱝ ᱛᱤᱨᱯᱤᱫ ᱮᱱᱟ᱾ ᱟᱪᱠᱟ ᱜᱮ ᱦᱚᱭ ᱨᱤᱢᱤᱞ ᱨᱮᱱᱟᱜ ᱨᱚᱥᱚ ᱯᱚᱸᱰᱚ ᱡᱷᱤᱴᱟᱹᱥ ᱫᱟᱜ ᱛᱮ, ᱥᱤᱛᱩᱝ ᱛᱟᱨᱟᱥ ᱨᱮᱱᱟᱜ ᱞᱚᱞᱚ ᱮᱞᱟᱝ ᱛᱮ ᱜᱚᱥᱚ ᱢᱚᱥᱚᱫ ᱮᱱᱟ ᱟᱨᱟᱜ ᱜᱩᱞᱟᱹᱪᱤ ᱵᱟᱦᱟ᱾ ᱵᱟᱦᱟ ᱰᱟᱹᱱᱴᱤᱡ ᱠᱷᱚᱱᱟᱜ ᱢᱤᱫ ᱢᱤᱫᱴᱟᱝ ᱠᱟᱛᱮ ᱡᱷᱟᱰᱨᱟᱣ ᱧᱩᱨᱩᱭᱮᱱ ᱥᱟᱠᱟᱢ ᱞᱮᱠᱟᱜᱮ ᱛᱟᱞᱟ ᱴᱟᱺᱰᱤ ᱨᱮ ᱱᱤᱛ ᱤᱧ ᱫᱚ ᱢᱤᱫᱴᱟᱝ ᱨᱚᱦᱚᱲ ᱰᱟᱹᱨ᱾ ᱤᱧᱟᱜ ᱫᱚᱥᱟᱨ ᱚᱱᱚᱬᱦᱮ, ᱛᱟᱺᱜᱤ᱾ ᱵᱚᱦᱚᱜ ᱪᱚᱴ ᱨᱮ ᱥᱮᱸᱜᱮᱞ ᱟᱝᱜᱽᱨᱟ, ᱫᱷᱟᱹᱜᱟᱹᱣ ᱫᱷᱟᱹᱜᱟᱹᱣ ᱞᱚᱞᱚ ᱮᱞᱟᱝ ᱛᱮ ᱤᱧ ᱫᱚ ᱱᱤᱛᱚᱜ ᱡᱟᱞᱢᱟ ᱴᱟᱠᱟᱨ᱾ ᱫᱟᱜ ᱫᱟᱨᱟᱢ ᱪᱮᱬᱮ ᱞᱮᱠᱟ ᱥᱮᱨᱢᱟᱧ ᱠᱚᱭᱚᱜ ᱟᱠᱟᱫᱟ᱾ ᱡᱤᱣᱤ ᱨᱮ ᱫᱩᱞᱟᱹᱲ ᱛᱮᱛᱟᱝ ᱟᱞᱟᱝ ᱠᱟᱱᱴᱟ ᱪᱟᱹᱴᱤᱡᱚᱜ ᱠᱟᱱᱟ᱾ ᱛᱳᱯᱳ ᱟᱬᱜᱚᱱ ᱠᱟᱹᱱᱟᱹᱧ ᱩᱫᱽᱜᱟᱹᱨ ᱫᱟᱜ ᱛᱮ᱾ ᱨᱟᱦᱟᱣ ᱡᱟᱸᱜᱟ ᱛᱟᱞᱠᱷᱟ ᱨᱮ ᱟᱹᱲᱤᱥ ᱵᱮᱡᱟᱨ ᱮᱱᱦᱚᱸ ᱡᱤᱣᱤ ᱨᱮᱱᱟᱜ ᱛᱮᱛᱟᱝ, ᱴᱩᱦᱩᱭ ᱴᱩᱦᱩᱭ ᱦᱟᱥᱚ ᱡᱟᱞᱟ, ᱪᱩᱸᱜᱩᱨ ᱢᱩᱸᱜᱩᱨᱤᱧ ᱛᱚᱞᱟᱥ ᱟᱢᱟᱝ ᱥᱟᱢᱟᱝ ᱯᱟᱹᱣᱲᱤ᱾ ᱢᱤᱢᱤᱫᱴᱟᱝ ᱡᱩᱜᱽ ᱵᱚᱦᱮᱞᱮᱱᱟ, ᱛᱤ ᱡᱟᱸᱜᱟ ᱦᱚᱸ ᱢᱚᱠᱚᱧᱮᱱᱟ, ᱯᱟᱢᱪᱟᱨ ᱴᱟᱭᱟᱨ ᱞᱮᱠᱟ ᱮᱦᱮᱨᱮᱱᱟ᱾ ᱱᱟᱹᱭ ᱵᱟᱹᱞᱤ ᱨᱮᱱᱟᱜ ᱜᱤᱛᱤᱞ ᱚᱲᱟᱜ ᱫᱷᱟᱥᱟᱣ ᱠᱟᱛᱮ ᱢᱚᱦᱚᱨ ᱢᱮᱴᱟᱣᱮᱱᱟ᱾ ᱦᱤᱥᱤᱫ ᱦᱚᱭ ᱢᱚᱪᱟ ᱵᱮᱫ ᱠᱟᱛᱮ ᱞᱟᱸᱫᱟᱭ᱾ ᱴᱮᱨᱟ ᱱᱚᱡᱚᱨ ᱟᱹᱫᱤᱧ ᱦᱮᱥᱟᱜ ᱵᱟᱲᱮ, ᱵᱤᱪᱷᱚᱠ ᱡᱟᱞᱟ ᱨᱮᱱᱟᱜ ᱦᱟᱹᱥᱩ ᱛᱮ ᱠᱮᱪᱟ ᱟᱹᱨᱥᱤ ᱞᱮᱠᱟ ᱪᱷᱤᱢ ᱪᱷᱟᱹᱛᱩᱨᱮᱱᱟ᱾ ᱜᱚᱥᱚ ᱢᱚᱥᱚᱫ ᱢᱮᱫ ᱠᱚᱬ ᱨᱮ ᱡᱷᱟᱨᱱᱟ ᱥᱮᱛᱮᱧᱚᱜ ᱵᱤᱫᱞᱟᱹᱭᱮᱱᱟ ᱫᱩᱞᱟᱹᱲ ᱛᱮᱛᱟᱝ᱾ ᱦᱮᱥᱮᱡ ᱥᱮᱠᱮᱡ ᱢᱚᱱᱮ ᱨᱩᱥᱱᱤ ᱪᱩᱲᱤ ᱞᱮᱠᱟ ᱠᱮᱪᱟᱜ ᱮᱱᱟ ᱠᱷᱩᱫᱽᱨᱤ ᱠᱷᱩᱫᱽᱨᱤ᱾ ᱵᱟᱢ ᱠᱷᱟᱴᱚ ᱞᱮᱫᱟ ᱡᱮᱞᱮᱧ ᱰᱟᱦᱟᱨ, ᱵᱟᱝ ᱯᱷᱩᱴᱟᱹᱣ ᱞᱮᱱᱟ ᱯᱟᱸᱡᱟ ᱯᱚᱨᱟᱭᱱᱤ᱾ ᱵᱮᱨ ᱫᱚᱭ ᱦᱟᱹᱥᱩᱨᱮᱱᱟ ᱧᱩᱛᱟᱹᱛ ᱨᱮᱱᱟᱜ ᱜᱟᱹᱫᱽᱨᱩᱢ ᱦᱮᱸᱫᱮ ᱜᱮᱸᱫᱟᱜ ᱛᱮ᱾ ᱴᱚᱯᱟᱨ ᱮᱥᱮᱫ ᱮᱱᱟᱹᱧ᱾ ᱨᱟᱴ ᱯᱟᱴ ᱛᱚᱞ ᱵᱟᱨᱟᱦᱤ ᱵᱷᱩᱭᱞᱚ ᱤᱫᱤᱭᱮᱱᱟ᱾ ᱯᱟᱡᱷᱟᱲ ᱠᱩᱲᱤᱫ ᱞᱮᱠᱟ ᱢᱤᱫ ᱰᱚᱸᱰᱮᱠ ᱨᱮ ᱢᱟᱞᱠᱟᱣ ᱟᱬᱜᱚᱭᱮᱱᱟ ᱧᱩᱛᱟᱹᱛ᱾ ᱤᱧᱟᱜ ᱛᱮᱥᱟᱨ ᱚᱱᱚᱬᱦᱮ, ᱵᱟᱲᱮ ᱫᱟᱨᱮ᱾ ᱜᱮᱥᱟᱭ ᱥᱮᱨᱢᱟ ᱛᱟᱭᱚᱢ ᱱᱤᱛ ᱦᱚᱸᱢ ᱛᱤᱸᱜᱩ ᱟᱠᱟᱱᱟ, ᱦᱮᱢᱟᱞ ᱩᱢᱩᱞ ᱜᱩᱢᱦᱮᱲ ᱪᱟᱛᱚᱢ ᱥᱮᱯᱮᱧ ᱠᱟᱛᱮ᱾ ᱡᱤᱣᱤ ᱨᱮᱱᱟᱜ ᱦᱟᱨᱠᱮᱛ ᱟᱢᱮᱢ ᱥᱟᱦᱟᱭᱟ, ᱤᱧᱟᱜ ᱡᱤᱣᱤ ᱵᱟᱹᱛᱤ ᱟᱢᱜᱮ᱾ ᱠᱚᱲᱟᱢ ᱯᱮᱨᱮᱡ ᱯᱷᱟᱹᱨᱭᱟᱹ ᱦᱚᱭ ᱟᱢᱜᱮᱢ ᱪᱟᱞᱟᱹᱧ ᱠᱟᱱᱟ᱾ ᱨᱮᱭᱟᱲ ᱨᱟᱵᱟᱝ ᱫᱟᱜ ᱡᱟᱹᱯᱩᱫ ᱡᱤᱣᱤ ᱠᱷᱟᱹᱱᱫᱽᱨᱤ ᱨᱮᱱᱟᱜ ᱟᱥᱨᱟ ᱟᱢᱮᱢ ᱡᱚᱜᱟᱣ ᱡᱚᱛᱚᱱᱮᱫᱟ᱾ ᱟᱢᱟᱜ ᱡᱤᱣᱤ ᱜᱟᱹᱦᱤᱨ ᱨᱮᱱᱟᱜ ᱱᱤᱪᱷᱚᱨᱟ ᱫᱩᱞᱟᱹᱲ ᱟᱛᱮ ᱟᱢᱟᱜ ᱟᱥᱨᱟ ᱨᱮ ᱟᱹᱰᱤ ᱱᱤᱡᱟᱞᱟ ᱜᱤᱧ ᱟᱹᱭᱠᱟᱹᱣᱟ᱾ ᱡᱤᱣᱤ ᱡᱟᱹᱛᱤ ᱨᱮ ᱟᱹᱰᱤ ᱛᱤᱨᱯᱤᱛ ᱟᱨ ᱟᱹᱰᱤ ᱠᱩᱥᱤᱛᱮ ᱪᱚᱦᱚᱞ ᱵᱚᱦᱚᱞ᱾ ᱢᱚᱱᱮ ᱡᱤᱣᱤ ᱫᱚᱞᱮᱜ ᱞᱮᱠᱟᱧ ᱟᱹᱭᱠᱟᱹᱣᱟ᱾ ᱟᱢᱟᱜ ᱪᱟᱪᱳ ᱛᱤᱭᱳᱜ ᱟᱨ ᱟᱹᱭᱩᱨ ᱥᱩᱛᱩᱜ ᱛᱮ ᱡᱤᱣᱤ ᱡᱩᱰᱟᱹᱥᱤ ᱯᱮᱨᱮᱡ ᱵᱟᱱ ᱜᱟᱰᱟ ᱞᱮᱠᱟ ᱠᱩᱥᱤ ᱨᱟᱹᱥᱠᱟᱹ ᱪᱷᱟᱹᱯᱞᱟᱹᱣ ᱨᱟᱠᱟᱵᱼᱟ᱾ ᱧᱩᱛ ᱧᱤᱫᱟᱹ ᱠᱷᱟᱨᱟᱝ ᱰᱚᱰᱟ ᱛᱟᱣᱟᱜ ᱛᱟᱨᱠᱚ ᱛᱟᱹᱯᱤᱧ ᱛᱟᱯᱟᱠᱤᱡ ᱠᱷᱚᱱᱟᱜ ᱟᱢᱮᱢ ᱜᱩᱸᱜᱩᱫ ᱠᱟᱹᱧᱟ ᱟᱢᱟᱜ ᱞᱩᱜᱩᱫ ᱠᱚᱲᱟᱢ ᱠᱚᱞᱮ ᱨᱮ᱾ ᱥᱟᱱᱟᱢᱟᱜ ᱦᱟᱨᱠᱮᱛ ᱱᱟᱥᱮ ᱛᱮᱜᱮ ᱪᱷᱟᱱᱚ᱾ ᱫᱤᱞ ᱫᱟᱲᱮ ᱛᱤᱧ ᱠᱮᱴᱮᱡ ᱥᱮᱴᱮᱡᱚᱜᱼᱟ᱾ ᱛᱟᱲᱟᱢ ᱯᱟᱹᱣᱲᱤ ᱛᱚᱦᱚᱫ ᱦᱟᱲᱟ, ᱡᱷᱚᱛᱚ ᱟᱢᱮᱢ ᱥᱚᱜᱚᱲ ᱤᱫᱤᱭᱟ᱾ ᱞᱮᱧ ᱵᱚᱧ ᱡᱮᱞᱮᱧ ᱪᱤᱠᱟᱹᱲ ᱪᱚᱨᱚᱠ ᱰᱟᱦᱟᱨ ᱛᱮ᱾ ᱥᱩᱠ ᱥᱩᱞᱩᱠ ᱥᱩᱯᱩᱞᱩᱠ ᱫᱩᱞᱟᱹᱲ ᱥᱟᱹᱜᱟᱹᱭ, ᱟᱢᱟᱜ ᱥᱤᱨᱡᱚᱱ ᱛᱟᱹᱨᱤ ᱨᱮ ᱫᱷᱟᱹᱨᱛᱤ ᱦᱮᱥᱮᱡ ᱥᱮᱠᱮᱡ ᱟᱹᱰᱤ ᱨᱟᱹᱥᱠᱟᱹ ᱜᱮ᱾ ᱤᱧᱟᱜ ᱢᱩᱪᱟᱹᱫ ᱚᱱᱚᱬᱦᱮ ᱟᱦᱟᱞᱟ᱾ ᱩᱭᱦᱟᱹᱨ ᱫᱚᱨᱭᱟ ᱨᱮ ᱩᱱᱩᱢ ᱠᱟᱛᱮ ᱦᱟᱹᱛᱲᱟᱹᱣ ᱟᱹᱪᱩᱨᱟᱹᱧ ᱟᱢᱟᱜ ᱢᱩᱴᱷᱟᱹᱱ᱾ ᱟᱢᱟᱜ ᱨᱩᱯ ᱢᱩᱴᱷᱟᱹᱱ ᱜᱮ ᱦᱮᱞᱠᱟᱣ ᱦᱤᱡᱩᱜᱼᱟ ᱚᱱᱛᱚᱨ ᱥᱟᱹᱢᱩᱫ ᱨᱮ᱾ ᱦᱚᱭ ᱠᱷᱚᱞ ᱨᱮ ᱛᱟᱨᱠᱚ ᱛᱟᱹᱯᱤᱧᱚᱜ ᱟᱢᱟᱜ ᱢᱤᱨᱩ ᱟᱲᱟᱝ ᱨᱮᱱᱟᱜ ᱪᱮᱨᱮᱡ ᱨᱟᱦᱟ᱾ ᱦᱩᱨᱤ ᱵᱤᱠᱚᱞᱚᱜᱼᱟ ᱢᱚᱱᱮ ᱡᱤᱣᱤ᱾ ᱡᱟᱹᱯᱤᱫ ᱮᱵᱷᱮᱱ ᱠᱩᱠᱢᱩ ᱵᱷᱟᱸᱜᱚᱲ, ᱟᱢ ᱞᱟᱹᱜᱤᱫ ᱢᱚᱱᱮ ᱠᱟᱹᱦᱤᱥᱚᱜᱼᱟ᱾ ᱟᱢᱟᱜ ᱦᱚᱲᱢᱚ ᱨᱮᱱᱟᱜ ᱟᱭᱳ ᱥᱚᱸᱫᱷᱟᱲ ᱥᱚ, ᱟᱛᱟᱝ ᱟᱧᱪᱟᱨ ᱨᱮ ᱵᱟᱞᱮ ᱛᱚᱣᱟ ᱨᱮᱱᱟᱜ ᱩᱞᱟᱹ ᱱᱤᱛ ᱦᱚᱸ ᱢᱚᱠᱟ ᱟᱹᱪᱩᱨᱚᱜ᱾ ᱟᱢᱟᱜ ᱠᱚᱲᱟᱢ ᱠᱚᱞᱮ ᱨᱮ ᱜᱩᱸᱜᱩᱫ ᱠᱟᱛᱮ ᱞᱮᱠᱷᱟ ᱥᱟᱱᱟᱧᱟ ᱧᱤᱫᱟᱹ ᱤᱯᱤᱞ᱾ ᱛᱟᱨᱟ ᱠᱮᱪᱟᱜ ᱪᱟᱸᱫᱚ ᱢᱟᱢᱚᱣᱟᱜ ᱦᱮᱲᱮᱢ ᱥᱤᱵᱤᱞ ᱛᱚᱣᱟ ᱫᱟᱠᱟ ᱨᱮᱱᱟᱜ ᱞᱟᱞᱚᱪ ᱛᱮ ᱱᱤᱛ ᱨᱮᱦᱚᱸ ᱩᱞᱤ ᱫᱟᱜ ᱜᱮ ᱥᱟᱲᱮᱨᱚᱜ᱾ ᱥᱤᱯᱤ ᱜᱮᱡᱮᱨ ᱰᱚᱸᱵᱚᱜ ᱫᱟᱠᱟ ᱛᱚᱣᱟ ᱫᱟᱦᱮ ᱞᱮᱠᱟ ᱥᱮᱵᱮᱞᱚᱜ ᱟᱢᱟᱜ ᱛᱤ ᱨᱮᱱᱟᱜ ᱡᱚᱯᱚᱴᱮᱫ ᱛᱮ᱾ ᱫᱩᱠ ᱦᱟᱨᱠᱮᱛ ᱨᱮᱱᱟᱜ ᱦᱤᱰᱤᱨ ᱢᱮᱫ ᱫᱟᱜ ᱡᱚᱫ ᱜᱤᱰᱤ ᱨᱮᱱ ᱦᱚᱲ ᱠᱚ ᱱᱤᱠᱚᱢ ᱜᱮᱭᱟ᱾ ᱚᱠᱚᱭ ᱴᱷᱮᱱᱤᱧ ᱦᱟᱹᱴᱤᱧᱟ ᱡᱤᱣᱤ ᱡᱟᱞᱟ? ᱱᱤᱛ ᱟᱢ ᱢᱟ ᱥᱟᱺᱜᱤᱧ ᱥᱮᱨᱢᱟ ᱨᱮᱱ ᱤᱯᱤᱞ ᱮᱸᱜᱮᱞ᱾ ᱠᱷᱟᱴᱚ ᱜᱮᱛᱤᱧᱟ ᱛᱤᱭᱟᱹᱨ ᱛᱤ, ᱵᱟᱭ ᱥᱮᱴᱮᱨᱚᱜ ᱛᱤᱧᱟ ᱟᱢ ᱴᱷᱮᱱ᱾ ᱦᱚᱦᱚ ᱟᱲᱟᱝ ᱨᱮᱱᱟᱜ ᱥᱟᱰᱮ ᱵᱟᱭ ᱥᱮᱴᱮᱨ ᱠᱚᱜᱼᱟ ᱟᱢᱟᱜ ᱞᱩᱛᱩᱨ ᱨᱮ᱾ ᱡᱟᱦᱟᱸ ᱛᱤᱱᱟᱹᱜ ᱤᱧ ᱨᱤᱠᱟᱹᱭ ᱨᱮᱦᱚᱸ, ᱱᱤᱛ ᱟᱢ ᱢᱟ ᱟᱹᱨᱥᱤ ᱨᱮ ᱧᱮᱞ ᱢᱩᱴᱷᱟᱹᱱ ᱞᱮᱠᱟ ᱥᱟᱵ ᱠᱟᱛᱮ ᱚᱦᱚᱧ ᱫᱚᱦᱚ ᱠᱮᱢᱟ᱾ ᱢᱮᱱᱠᱷᱟᱱ ᱛᱚᱞᱟᱥ ᱪᱤᱠᱟᱹᱧ ᱵᱟᱹᱜᱤᱭᱟ? ᱠᱩᱠᱢᱩ ᱨᱮᱢ ᱦᱤᱡᱩᱜᱼᱟ, ᱮᱵᱷᱮᱱ ᱨᱮᱢ ᱪᱟᱱᱚᱜᱼᱟ, ᱛᱟᱦᱮᱱ ᱛᱟᱢᱟ ᱠᱷᱟᱹᱞᱤ ᱟᱦᱞᱟ ᱜᱮ᱾ ᱥᱟᱶᱦᱮᱫ ᱟᱠᱷᱲᱟ ᱠᱤᱸᱫᱽᱨᱤ ᱨᱮ ᱚᱱᱚᱬᱦᱮ ᱯᱮ ᱟᱸᱡᱚᱢ ᱠᱮᱫ ᱛᱟᱵᱚᱱᱟ᱾ ᱚᱱᱚᱬᱦᱮ ᱫᱚᱭ ᱚᱬᱦᱮ ᱠᱮᱫᱟ ᱥᱩᱪᱤᱛᱨᱟ ᱦᱟᱸᱥᱫᱟ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱢᱚᱭᱛᱨᱤ ᱪᱮᱱᱮᱞ ᱨᱮ ᱛᱤᱠᱤᱱ 12:30 ᱵᱟᱡᱟᱜ ᱠᱷᱚᱱ 1 ᱵᱟᱡᱟᱜ ᱦᱟᱹᱵᱤᱡ ᱩᱪᱷᱟᱹᱱᱚᱜᱼᱟ ᱥᱟᱱᱛᱟᱲᱤ ᱥᱮᱨᱮᱧ ᱟᱠᱷᱲᱟ᱾ ᱟᱨ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱢᱟᱡᱟᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱩᱪᱷᱟᱹᱱᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱥᱮᱨᱮᱧ ᱟᱠᱷᱲᱟ᱾ ᱟᱨ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱢᱟᱞᱚᱛᱤ ᱴᱩᱰᱩ ᱟᱨ ᱥᱟᱶᱛᱮᱱ ᱠᱚᱣᱟᱜ ᱥᱮᱨᱮᱧ, ᱞᱚᱠᱠᱷᱤ ᱨᱟᱱᱤ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱟᱨ ᱮ ᱥᱮᱨᱮᱧᱟ ᱯᱷᱤᱞᱤᱯ ᱢᱟᱨᱰᱤ᱾ ᱤᱱᱟᱹ ᱵᱮᱜᱚᱨ ᱟᱸᱡᱚᱢᱚᱜᱼᱟ ᱚᱱᱚᱞᱤᱭᱟᱹ ᱵᱳᱭᱫᱚᱱᱟᱛᱷ ᱢᱟᱱᱰᱤ ᱵᱟᱵᱚᱫ ᱛᱮ ᱛᱷᱩᱛᱤ, ᱛᱷᱩᱛᱤᱭᱟᱭ ᱨᱩᱯᱪᱟᱸᱫᱽ ᱦᱟᱸᱥᱫᱟ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾